ᱱᱩᱱᱫᱤᱱ ᱩᱪᱟᱹᱲ ᱨᱮᱱᱟᱜ ᱟᱯᱰᱮᱴ ᱠᱷᱚᱵᱚᱨ ᱞᱮᱠᱟᱛᱤᱧ ᱵᱟᱲᱟᱭ ᱦᱚᱪᱚᱭᱮᱫ ᱯᱮᱭᱟ, ᱵᱟᱨᱥᱤᱧ ᱦᱩᱭᱱᱟ ᱠᱷᱨᱤᱥᱴᱤᱭᱟᱱ ᱥᱟᱱᱛᱟᱲ ᱚᱲᱟᱜ ᱛᱮ ᱵᱟᱝ ᱠᱚ ᱨᱩᱣᱟᱹᱲ ᱟᱠᱟᱱᱟ᱾ ᱢᱮᱱᱫᱚ ᱡᱟᱦᱟᱸ ᱠᱚ ᱫᱟᱹᱲ ᱞᱮᱫ ᱟᱨ ᱵᱟᱝᱢᱟ ᱠᱚ ᱞᱟᱜᱟ ᱦᱚᱪᱚ ᱞᱮᱱ ᱮᱭᱟᱭ ᱚᱲᱟᱜ ᱠᱷᱨᱤᱥᱴᱤᱭᱟᱱ ᱥᱟᱱᱛᱟᱲ ᱟᱹᱛᱩ ᱛᱮ ᱵᱟᱝ ᱠᱚ ᱨᱩᱣᱟᱹᱲ ᱟᱠᱟᱱᱟ᱾ ᱱᱚᱣᱟ ᱟᱯᱰᱮᱴ ᱞᱮᱠᱟᱛᱤᱧ ᱵᱟᱲᱟᱭ ᱦᱚᱪᱚᱭᱮᱫ ᱯᱮᱭᱟ᱾ ᱟᱨ ᱱᱤᱛᱚᱝ ᱵᱷᱳᱨ ᱯᱩᱞᱤᱥ ᱠᱚ ᱦᱚᱨᱦᱚ ᱟᱠᱟᱫ ᱜᱮᱭᱟ᱾ ᱴᱚᱞᱟ ᱨᱤᱱ ᱦᱚᱲᱟᱜ ᱢᱮᱱ ᱫᱚ, ᱩᱱᱠᱩ ᱡᱩᱫᱤ ᱟᱞᱮᱭᱟᱜ ᱥᱚᱢᱟᱡᱽ ᱨᱮ ᱵᱟᱝ ᱠᱚ ᱨᱩᱣᱟᱹᱲᱟ, ᱢᱮᱱᱠᱷᱟᱱ ᱩᱱᱠᱩ ᱟᱞᱚ ᱠᱚ ᱨᱩᱣᱟᱹᱲ ᱢᱟ, ᱚᱱᱛᱮ ᱨᱮᱜᱮ ᱠᱚᱞᱚᱱᱤ ᱵᱮᱱᱟᱣ ᱠᱚᱯᱮ, ᱱᱚᱝᱠᱟ ᱦᱚᱸ ᱦᱚᱲᱟᱜ ᱠᱟᱛᱷᱟ ᱨᱟᱠᱟᱵ ᱠᱟᱱᱟ᱾ ᱠᱷᱚᱵᱚᱨ ᱟᱯᱮ ᱯᱮ ᱵᱟᱲᱟᱭ ᱞᱮᱫ ᱜᱮᱭᱟ ᱫᱚ, ᱪᱟᱞᱟᱣᱮᱱ 4 ᱛᱟᱹᱨᱤᱠᱷ ᱦᱤᱞᱳᱜ ᱠᱷᱨᱤᱥᱴᱤᱭᱟᱱ ᱥᱟᱱᱛᱟᱲ ᱦᱚᱲ ᱠᱚᱣᱟᱜ ᱚᱲᱟᱜ, ᱡᱟᱦᱟᱸᱭ ᱵᱟᱝ ᱠᱚ ᱠᱷᱨᱤᱥᱴᱤᱭᱟᱱ ᱟᱠᱟᱱ ᱥᱟᱱᱛᱟᱲ ᱠᱚ ᱛᱟᱞᱟ ᱠᱚ ᱢᱟᱨᱟᱣ ᱞᱮᱜᱼᱟ᱾ ᱟᱨ ᱛᱟᱞᱟ ᱠᱚ ᱢᱟᱨᱟᱣ ᱞᱮᱜᱼᱟ, ᱚᱱᱟ ᱛᱟᱭᱚᱢ ᱜᱮ ᱩᱱᱠᱩ ᱦᱚᱲ ᱫᱚ ᱩᱴᱷᱟᱹᱣ ᱞᱮᱱᱟ ᱠᱚ, ᱢᱮᱱᱫᱚ ᱛᱟᱞᱟ ᱢᱟᱨᱟᱣ ᱢᱟᱲᱟᱝ ᱨᱮᱜᱮ ᱦᱚᱲ ᱠᱚ ᱩᱴᱷᱟᱹᱣ ᱞᱮᱱᱟ᱾ ᱚᱠᱟ ᱪᱚᱠᱚ ᱩᱴᱷᱟᱹᱣ ᱠᱟᱱᱟ, ᱚᱱᱟ ᱫᱚ ᱵᱟᱵᱚ ᱵᱟᱲᱟᱭ ᱟᱠᱟᱫᱼᱟ᱾ ᱢᱮᱱᱠᱷᱟᱱ ᱩᱱᱠᱩ ᱮᱠ ᱯᱨᱚᱠᱟᱨ ᱱᱚᱰᱮ ᱠᱷᱚᱱ ᱠᱚ ᱞᱟᱜᱟ ᱠᱮᱫ ᱠᱚᱣᱟ, ᱟᱨ ᱵᱟᱝᱢᱟ ᱢᱮᱱ ᱫᱟᱲᱮᱭᱟᱜᱼᱟ ᱟᱵᱚ ᱫᱚ ᱩᱱᱠᱩ ᱱᱚᱰᱮ ᱠᱷᱚᱱ ᱠᱚ ᱫᱟᱹᱲ ᱠᱮᱜᱼᱟ᱾ ᱟᱨ ᱚᱱᱠᱟ ᱞᱮᱠᱟ ᱛᱮᱜᱮ ᱛᱮᱦᱮᱧ ᱵᱟᱨᱥᱤᱧ ᱦᱩᱭ ᱟᱠᱟᱱᱟ, 6 ᱛᱟᱹᱨᱤᱠᱷ ᱦᱩᱭ ᱟᱠᱟᱱᱟ, 6 ᱛᱟᱹᱨᱤᱠᱷ ᱟᱹᱭᱩᱵ ᱵᱮᱲᱟ ᱱᱤᱛᱚᱝ ᱵᱷᱤᱰᱤᱭᱳ ᱵᱚ ᱥᱩᱴᱮᱜᱼᱟ᱾ ᱟᱨ ᱱᱤᱛᱚᱝ ᱱᱩᱱᱫᱤᱱ ᱩᱪᱟᱹ ᱠᱷᱚᱱ ᱟᱵᱚ ᱵᱚ ᱨᱩᱣᱟᱹᱲ ᱠᱟᱱᱟ, ᱢᱮᱱᱫᱚ ᱨᱩᱣᱟᱹᱲ ᱠᱟᱱᱟ ᱵᱚ᱾ ᱚᱸᱰᱮ ᱥᱮᱱ ᱠᱟᱛᱮᱫ ᱟᱹᱛᱩ ᱦᱚᱲ ᱨᱤᱱ ᱦᱚᱲ ᱠᱚ ᱥᱟᱞᱟᱜ ᱵᱚ ᱜᱟᱞᱢᱟᱨᱟᱣ ᱮᱱᱟ, ᱟᱨ ᱯᱩᱞᱤᱥ ᱯᱨᱚᱥᱟᱥᱚᱱ ᱦᱚᱸ ᱟᱵᱚ ᱯᱷᱳᱴᱳ ᱵᱷᱤᱰᱤᱭᱳ ᱥᱩᱴ ᱞᱟᱹᱜᱤᱫ ᱮ ᱨᱳᱠ ᱴᱳᱠ ᱞᱮᱫ ᱵᱚᱱᱟ, ᱢᱮᱱᱠᱷᱟᱱ ᱟᱵᱚ ᱯᱷᱳᱴᱳ ᱵᱷᱤᱰᱤᱭᱳ ᱥᱩᱴ ᱠᱟᱛᱮ ᱵᱚ ᱦᱮᱡ ᱮᱱ ᱜᱮᱭᱟ᱾ ᱠᱷᱚᱵᱚᱨ ᱟᱯᱮ ᱯᱮ ᱵᱟᱲᱟᱭ ᱟᱠᱟᱫ ᱜᱮᱭᱟ, ᱢᱮᱱᱫᱚ ᱠᱮᱣᱡᱷᱚᱨ ᱦᱚᱱᱚᱛ ᱨᱮᱱᱟᱝ ᱡᱟᱦᱟᱸ ᱫᱚ ᱦᱚᱨᱤᱪᱚᱱᱫᱚᱱᱯᱩᱨ ᱵᱚᱱᱚᱛ ᱨᱮ ᱢᱮᱱᱟᱜ ᱟᱠᱟᱫ ᱱᱩᱱᱫᱤᱱ ᱩᱪᱟᱹ ᱟᱹᱛᱩ, ᱡᱟᱦᱟᱸ ᱵᱷᱚᱜᱟᱢᱩᱸᱰᱟᱹ ᱡᱟᱯᱟᱜ ᱨᱮ ᱢᱮᱱᱟᱜ ᱟᱠᱟᱫ, ᱟᱨ ᱚᱱᱟ ᱟᱹᱛᱩ ᱨᱮᱜᱮ 100 ᱟᱥᱯᱟᱥ ᱯᱚᱨᱤᱵᱟᱨ ᱠᱚ ᱛᱟᱦᱮᱱ ᱠᱟᱱᱟ᱾ ᱚᱱᱟ ᱵᱷᱤᱛᱤᱨ ᱠᱷᱚᱱ ᱮᱭᱟᱭ ᱚᱲᱟᱜ ᱦᱚᱲ ᱠᱚ ᱠᱷᱨᱤᱥᱴᱤᱭᱟᱱ ᱟᱠᱟᱱᱟ᱾ ᱠᱷᱨᱤᱥᱴᱤᱭᱟᱱ ᱤᱫᱤ ᱠᱟᱛᱮᱫ ᱢᱟᱲᱟᱝ ᱠᱷᱚᱱ ᱛᱟᱠᱚ ᱵᱤᱵᱟᱫ ᱢᱮᱱᱟᱜ ᱟᱠᱟᱫ᱾ ᱟᱹᱛᱩ ᱨᱮᱱᱟᱜ ᱱᱤᱛᱤ ᱱᱤᱭᱚᱢ ᱵᱟᱝ ᱠᱚ ᱢᱟᱱᱟᱣ ᱵᱟᱛᱟᱣᱟ᱾ ᱡᱟᱦᱟᱱᱟᱜ ᱪᱤᱠᱟᱹᱭᱮᱱ ᱠᱷᱟᱱ ᱛᱷᱟᱱᱟ ᱠᱚ ᱪᱟᱞᱟᱜᱼᱟ, ᱠᱮᱥ ᱟᱠᱚ, ᱛᱷᱟᱱᱟ ᱦᱚᱸᱠᱚ ᱥᱮᱱ ᱟᱠᱟᱱᱟ, ᱛᱷᱟᱱᱟ ᱨᱮ ᱵᱤᱵᱟᱫ ᱵᱟᱭ ᱛᱚᱯᱟᱜ ᱠᱟᱱᱟ᱾ ᱵᱤᱵᱟᱫ ᱵᱟᱝ ᱛᱚᱯᱟᱜ ᱟᱠᱟᱱ ᱵᱷᱤᱛᱤᱨ ᱨᱮ ᱢᱮᱱ ᱞᱮᱱᱟ ᱫᱚ ᱱᱚᱣᱟ ᱪᱚᱨᱪ ᱫᱚ ᱵᱚᱱᱫ ᱜᱮ ᱛᱟᱦᱮᱱᱚᱜ, ᱱᱚᱰᱮ ᱵᱟᱝᱞᱮ ᱪᱚᱨᱪ ᱦᱚᱪᱚ ᱟᱯᱮᱭᱟ᱾ ᱢᱮᱱᱫᱚ ᱡᱮᱦᱮᱛᱩ ᱱᱩᱠᱩ ᱠᱟᱜᱚᱡᱽ ᱯᱚᱛᱚᱨ ᱟᱠᱟᱨ ᱛᱮ ᱢᱤᱫᱴᱟᱝ ᱵᱟᱝ ᱠᱚ ᱠᱷᱨᱤᱥᱴᱤᱭᱟᱱ ᱟᱠᱟᱱᱟ, ᱠᱷᱟᱹᱞᱤ ᱧᱩᱛᱩᱢ ᱠᱚ ᱠᱷᱨᱤᱥᱴᱤᱭᱟᱱ ᱟᱠᱟᱱᱟ, ᱠᱟᱜᱚᱡᱽ ᱯᱚᱛᱚᱨ ᱟᱠᱟᱨ ᱛᱮᱫᱚ ᱵᱟᱝ ᱠᱚ ᱠᱷᱨᱤᱥᱴᱤᱭᱟᱱ ᱟᱠᱟᱱᱟ᱾ ᱚᱱᱟᱛᱮ ᱠᱟᱜᱚᱡᱽ ᱯᱚᱛᱚᱨ ᱟᱠᱟᱨᱚᱜ ᱛᱮ ᱠᱷᱨᱤᱥᱴᱤᱭᱟᱱᱚᱜ ᱵᱷᱳᱨ ᱱᱚᱣᱟ ᱪᱚᱨᱪ ᱵᱚᱱᱫ ᱜᱮ ᱛᱟᱦᱮᱱ ᱢᱟ ᱢᱮᱱᱛᱮ ᱢᱤᱫᱴᱟᱝ ᱰᱤᱢᱟᱱᱰ ᱛᱟᱦᱮᱸ ᱠᱟᱱᱟ᱾ ᱢᱮᱱᱠᱷᱟᱱ ᱠᱷᱨᱤᱥᱴᱤᱭᱟᱱ ᱦᱚᱲ ᱠᱚ ᱜᱩᱰ ᱯᱷᱨᱟᱭᱰᱮ, ᱡᱟᱦᱟᱸ ᱠᱷᱨᱤᱥᱴᱤᱭᱟᱱ ᱠᱚᱣᱟᱜ ᱯᱟᱨᱟᱵᱽ ᱨᱮ ᱟᱠᱚ ᱯᱟᱨᱟᱵᱽ ᱠᱚ ᱢᱟᱱᱟᱣ ᱢᱮᱱᱛᱮ ᱪᱚᱨᱪ ᱨᱮ ᱮᱠᱴᱤᱵᱷᱤᱴᱤ ᱠᱚ ᱠᱚᱨᱟᱣᱮᱫ ᱛᱟᱦᱮᱸ ᱫᱚ, ᱢᱮᱱᱠᱷᱟᱱ ᱟᱹᱛᱩ ᱦᱚᱲ ᱠᱚ ᱵᱟᱲᱟᱭ ᱠᱮᱫ ᱠᱷᱟᱱ ᱥᱚᱸᱜᱮ ᱥᱚᱸᱜᱮ ᱛᱟᱞᱟ ᱠᱚ ᱢᱟᱨᱟᱣ ᱠᱮᱜᱼᱟ᱾ ᱟᱨ ᱢᱤᱫᱴᱟᱝ ᱫᱚᱨᱵᱟᱨ ᱦᱩᱭᱱᱟ 4 ᱛᱟᱹᱨᱤᱠᱷ ᱦᱤᱞᱳᱜ᱾ 4 ᱛᱟᱹᱨᱤᱠᱷ ᱦᱤᱞᱳᱜ ᱫᱚᱨᱵᱟᱨ ᱦᱩᱭᱱᱟ᱾ ᱚᱱᱟ ᱫᱚᱨᱵᱟᱨ ᱨᱮ ᱢᱮᱱᱫᱚ ᱚᱱᱟ ᱫᱚᱨᱵᱟᱨ ᱢᱤᱫ ᱫᱤᱱ ᱫᱚ ᱵᱟᱝ, 3-4 ᱵᱟᱨᱥᱤᱧ ᱦᱩᱭ ᱞᱮᱱᱟ ᱚᱱᱟ ᱫᱚᱨᱵᱟᱨ᱾ ᱚᱱᱟ ᱫᱚᱨᱵᱟᱨ ᱨᱮ ᱴᱷᱟᱹᱣᱠᱟᱹᱭᱮᱱᱟ ᱫᱚ ᱡᱟᱦᱟᱸᱭ ᱱᱩᱠᱩ ᱠᱷᱨᱤᱥᱴᱤᱭᱟᱱ ᱦᱚᱲ ᱢᱮᱱᱟᱜ ᱟᱠᱟᱫ ᱠᱚᱣᱟ, ᱱᱩᱠᱩ ᱫᱚ ᱟᱹᱫᱤᱵᱟᱹᱥᱤᱭᱟᱜ ᱠᱳᱴᱟ ᱫᱚ ᱟᱞᱚ ᱠᱚ ᱧᱟᱢ ᱢᱟ, ᱪᱮᱫ ᱦᱚᱸ ᱠᱳᱴᱟ ᱟᱞᱚ ᱠᱚ ᱧᱟᱢ ᱢᱟ, ᱡᱮᱦᱮᱛᱩ ᱱᱩᱠᱩ ᱠᱷᱨᱤᱥᱴᱤᱭᱟᱱ ᱩᱛᱟᱹᱨ ᱟᱠᱟᱱᱟ ᱠᱚ, ᱡᱟᱹᱛᱤ ᱟᱫᱷᱟᱨᱤᱛ ᱡᱟᱦᱟᱸ ᱯᱷᱮᱥᱤᱞᱤᱴᱤ ᱧᱟᱢᱚᱜ ᱠᱟᱱᱟ ᱚᱱᱟ ᱫᱚ ᱟᱞᱚ ᱠᱚ ᱧᱟᱢ ᱢᱟ᱾ ᱚᱱᱟᱛᱮ ᱚᱱᱟ ᱫᱚᱨᱵᱟᱨ ᱨᱮ ᱴᱷᱟᱹᱣᱠᱟᱹᱭᱮᱱᱟ ᱫᱚ ᱱᱩᱠᱩ ᱫᱚ ᱱᱚᱰᱮ ᱵᱟᱞᱮ ᱫᱚᱦᱚ ᱠᱚᱣᱟ, ᱪᱮ ᱡᱟᱦᱟᱸ ᱡᱚᱝᱜᱚᱞ ᱡᱚᱢᱤ ᱪᱮᱛᱟᱱ ᱨᱮ ᱚᱲᱟᱜ ᱠᱚ ᱵᱮᱱᱟᱣ ᱟᱠᱟᱫ, ᱚᱱᱟ ᱧᱟᱢ ᱦᱚᱠᱫᱟᱨ ᱫᱚᱠᱚ ᱵᱟᱝ ᱠᱟᱱᱟ᱾ ᱟᱨ ᱚᱱᱟ ᱠᱚᱦᱚᱸ ᱟᱠᱚ ᱴᱷᱮᱱ ᱠᱷᱚᱱ ᱟᱯᱳᱥ ᱨᱩᱣᱟᱹᱲᱚᱜ ᱢᱟ, ᱱᱚᱣᱟ ᱚᱲᱟᱜ ᱠᱚᱦᱚᱸ ᱞᱮ ᱨᱟᱹᱯᱩᱫᱟ, ᱪᱚᱨᱪ ᱠᱚᱦᱚᱸ ᱞᱮ ᱨᱟᱹᱯᱩᱫᱟ, ᱚᱱᱠᱟ ᱢᱤᱫᱴᱟᱝ ᱱᱤᱥᱯᱚᱛᱤ ᱦᱩᱭᱱᱟ᱾ ᱢᱮᱱᱠᱷᱟᱱ ᱪᱚᱨᱪ ᱠᱚ ᱵᱟᱭ ᱨᱟᱹᱯᱩᱫ ᱞᱮᱱᱟ, ᱪᱮ ᱚᱲᱟᱜ ᱠᱚᱦᱚᱸ ᱵᱟᱭ ᱨᱟᱹᱯᱩᱫ ᱞᱮᱱᱟ, ᱠᱷᱟᱹᱞᱤ ᱡᱚᱝᱜᱚᱞ ᱡᱚᱢᱤ ᱪᱮᱛᱟᱱ ᱨᱮ ᱚᱲᱟᱜ ᱵᱟᱯᱮ ᱵᱮᱱᱟᱣ ᱠᱮᱭᱟ, ᱟᱯᱮ ᱫᱚ ᱠᱷᱨᱤᱥᱴᱤᱭᱟᱱ ᱥᱟᱱᱛᱟᱲ ᱠᱟᱱᱟ ᱯᱮ, ᱟᱹᱫᱤᱵᱟᱹᱥᱤ ᱫᱚᱯᱮ ᱵᱟᱝ ᱠᱟᱱᱟ, ST ᱦᱚᱲ ᱡᱟᱦᱟᱸ ᱞᱟᱵᱷ ᱠᱚ ᱧᱟᱢᱟ ᱚᱱᱟ ᱟᱯᱮ ᱵᱟᱝ ᱯᱮ ᱦᱟᱛᱟᱣ ᱫᱟᱲᱮᱭᱟᱜᱼᱟ ᱢᱮᱱᱛᱮ ᱚᱲᱟᱜ ᱠᱚ ᱪᱟᱹᱵᱷᱤ ᱠᱮᱜᱼᱟ᱾ ᱚᱱᱟ ᱫᱚᱨᱵᱟᱨ ᱨᱮ ᱯᱟᱥ ᱠᱟᱛᱮ ᱚᱲᱟᱜ ᱠᱚ ᱪᱟᱹᱵᱷᱤ ᱠᱮᱜᱼᱟ ᱥᱟᱢᱮᱞᱟᱭ ᱦᱚᱲᱛᱮ᱾ ᱢᱮᱱᱠᱷᱟᱱ ᱚᱱᱟ ᱪᱟᱹᱵᱷᱤ ᱢᱟᱲᱟᱝ ᱨᱮᱜᱮ ᱱᱩᱠᱩ ᱦᱚᱲ ᱫᱚᱠᱚ ᱫᱟᱹᱲ ᱠᱮᱜᱼᱟ, ᱥᱟᱭᱤᱰ ᱮᱱᱟ ᱠᱚ, ᱫᱟᱞ ᱞᱮᱭᱟ ᱠᱚ, ᱮᱢᱟᱱ ᱞᱮᱭᱟ ᱠᱚ ᱢᱮᱱᱛᱮ ᱠᱚ ᱥᱟᱭᱤᱰ ᱮᱱᱟ᱾ ᱤᱱᱟᱹ ᱛᱟᱭᱚᱢ ᱪᱟᱹᱵᱷᱤ ᱠᱮᱜᱼᱟ ᱠᱚ ᱮᱭᱟᱭ ᱚᱲᱟᱜ ᱟᱨ ᱠᱚ ᱨᱩᱣᱟᱹᱲ ᱮᱱᱟ᱾ ᱟᱨ ᱱᱤᱛᱚᱝ ᱵᱷᱳᱨ ᱚᱱᱟ ᱪᱟᱹᱵᱷᱤ ᱟᱠᱟᱛᱮ ᱜᱮ ᱢᱮᱱᱟᱜ ᱟᱠᱟᱫᱼᱟ᱾ ᱪᱚᱨᱪ ᱦᱚᱸ ᱚᱱᱠᱟ ᱪᱟᱹᱵᱷᱤ ᱠᱟᱛᱮ ᱢᱮᱱᱟᱜ ᱟᱠᱟᱫᱼᱟ, ᱡᱟᱦᱟᱸ ᱟᱯᱮ ᱯᱮ ᱧᱮᱞ ᱫᱟᱲᱮᱭᱟᱜ ᱠᱟᱱᱟ ᱱᱚᱣᱟ ᱵᱷᱤᱡᱩᱣᱟᱞ ᱨᱮ, ᱡᱟᱦᱟᱸ ᱪᱚᱨᱪ ᱥᱟᱢᱟᱝ ᱨᱮ ᱡᱟᱦᱟᱸ ᱚᱲᱟᱜ ᱢᱮᱱᱟᱜ ᱟᱠᱟᱫᱼᱟ, ᱚᱱᱟ ᱚᱲᱟᱜ ᱠᱟᱱᱟ, ᱚᱱᱟ ᱠᱷᱨᱤᱥᱴᱤᱭᱟᱱ ᱚᱲᱟᱜ ᱠᱟᱱᱟ᱾ ᱩᱱᱠᱩ ᱱᱤᱛᱚᱝ ᱵᱟᱹᱱᱩᱜ ᱠᱚᱣᱟ, ᱟᱠᱚ ᱰᱟᱹᱝᱨᱤ ᱠᱚ ᱢᱮᱱᱟᱜ ᱠᱚᱣᱟ, ᱱᱚᱰᱮ ᱠᱚ ᱛᱚᱞ ᱟᱠᱟᱱ ᱜᱮᱭᱟ᱾ ᱟᱨᱦᱚᱸ ᱟᱠᱚᱣᱟᱜ ᱡᱟᱦᱟᱸ ᱪᱚᱨᱪ ᱦᱟᱱᱟ ᱯᱟᱥᱴᱟ ᱨᱮ, ᱚᱲᱟᱜ ᱦᱟᱱᱟ ᱯᱟᱥᱴᱟ ᱨᱮ ᱢᱮᱱᱟᱜ ᱟᱠᱟᱫᱼᱟ, ᱚᱱᱛᱮ ᱨᱮᱯᱮ ᱧᱮᱞ ᱫᱟᱲᱮᱭᱟᱜ ᱠᱟᱱᱟ᱾ ᱟᱨ ᱚᱱᱟ ᱦᱚᱸ ᱵᱚᱱᱫ ᱟᱠᱟᱱ ᱜᱮᱭᱟ᱾ ᱴᱚᱞᱟ ᱨᱮᱱ ᱦᱚᱲ ᱠᱚᱣᱟᱜ ᱢᱮᱱ ᱫᱚ ᱱᱤᱛᱚᱝ ᱦᱚᱸ ᱡᱩᱫᱤ ᱩᱱᱠᱩ ᱟᱵᱚ ᱥᱚᱢᱟᱡᱽ ᱨᱮᱠᱚ ᱨᱩᱣᱟᱹᱲᱟ, ᱢᱮᱱᱠᱷᱟᱱ ᱞᱮ ᱤᱫᱤ ᱟᱹᱜᱩ ᱨᱩᱣᱟᱹᱲ ᱠᱚᱜᱮᱭᱟ, ᱣᱮᱞᱠᱚᱢ ᱠᱚᱜᱮᱭᱟᱞᱮ᱾ ᱚᱱᱟ ᱦᱚᱸ ᱴᱚᱞᱟ ᱨᱮᱱ ᱦᱚᱲ ᱠᱚᱠᱚ ᱢᱮᱱᱮᱜᱼᱟ᱾ ᱢᱮᱱᱠᱷᱟᱱ ᱩᱱᱠᱩ ᱡᱟᱦᱟᱸᱭ ᱠᱚ ᱮᱭᱟᱭ ᱚᱲᱟᱜ ᱦᱚᱲ ᱠᱚ ᱫᱟᱹᱲ ᱟᱠᱟᱫ ᱚᱠᱟ ᱥᱮᱫ, ᱩᱱᱠᱩᱣᱟᱜ ᱪᱮᱫ ᱦᱚᱸ ᱟᱯᱰᱮᱴ ᱵᱟᱹᱱᱩᱜ ᱟᱠᱟᱫ, ᱟᱵᱚ ᱵᱟᱵᱚ ᱵᱟᱲᱟᱭ ᱟᱠᱟᱫ ᱚᱠᱟᱨᱮ ᱢᱮᱱᱟᱜ ᱠᱚᱣᱟ, ᱚᱠᱟᱨᱮ ᱵᱟᱝᱜᱮ᱾ ᱟᱨ ᱯᱷᱤᱞᱦᱟᱞ ᱱᱤᱛᱚᱝ ᱱᱤᱱᱟᱹᱜ ᱜᱮ ᱟᱯᱰᱮᱴ ᱢᱮᱱᱟᱜ ᱟᱠᱟᱫ ᱫᱚ, ᱩᱱᱠᱩ ᱵᱟᱝ ᱠᱚ ᱨᱩᱣᱟᱹᱲ ᱟᱠᱟᱱᱟ, ᱵᱟᱨᱥᱤᱧ ᱦᱩᱭ ᱟᱠᱟᱱᱟ, ᱱᱚᱜᱼᱚᱭ ᱱᱟ ᱵᱟᱨᱥᱤᱧ ᱥᱤᱸᱜᱟᱹᱲ ᱵᱮᱲᱟ ᱦᱩᱭᱱᱟ, ᱱᱤᱱᱟᱹᱝ ᱵᱷᱳᱨ ᱵᱟᱝ ᱠᱚ ᱨᱩᱣᱟᱹᱲ ᱟᱠᱟᱱᱟ᱾ ᱟᱨ ᱵᱟᱝ ᱠᱚ ᱨᱩᱣᱟᱹᱲ ᱟᱠᱟᱱᱟ᱾ ᱟᱨ ᱴᱚᱞᱟ ᱨᱮᱱ ᱦᱚᱲ ᱠᱚ ᱪᱮᱫ ᱠᱚ ᱢᱮᱱᱮᱜᱼᱟ ᱱᱤᱛᱚᱝ ᱵᱷᱳᱨ, ᱟᱠᱚ ᱪᱮᱫ ᱞᱮᱠᱟ ᱟᱠᱚᱣᱟᱜ ᱰᱤᱢᱟᱱᱰ ᱪᱮᱫ ᱠᱚ ᱢᱮᱱᱟᱜᱼᱟ, ᱚᱱᱟ ᱵᱚ ᱜᱟᱞᱢᱟᱨᱟᱣᱟ ᱟᱠᱚ ᱥᱟᱞᱟᱜ᱾ ᱪᱚᱞᱚ ᱩᱱᱠᱩᱣᱟᱜ ᱜᱟᱞᱢᱟᱨᱟᱣ ᱢᱟᱲᱟᱝ ᱟᱸᱡᱚᱢ ᱞᱮᱯᱮ, ᱤᱱᱟᱹ ᱛᱟᱭᱚᱢ ᱟᱵᱚ ᱵᱚ ᱜᱟᱞᱢᱟᱨᱟᱣᱟ᱾ ᱢᱟᱲᱟᱝ ᱟᱹᱵᱤᱱᱟᱜ ᱩᱯᱨᱩᱢ ᱧᱩᱛᱩᱢ, ᱟᱹᱛᱩ ᱧᱩᱛᱩᱢ ᱞᱟᱹᱭ ᱵᱤᱱ ᱥᱮ᱾ ᱟᱹᱞᱤᱧ ᱫᱚ ᱟᱹᱛᱩ ᱛᱟᱹᱞᱤᱧ ᱱᱚᱫᱤ ᱱᱩᱪᱟᱹ᱾ ᱧᱩᱛᱩᱢ ᱛᱟᱹᱞᱤᱧ ᱫᱚ ᱤᱥᱚᱨ ᱪᱚᱱᱫᱨᱚ ᱢᱟᱹᱡᱷᱤ᱾ ᱟᱹᱞᱤᱧ ᱫᱚ ᱦᱟᱸᱜ ᱱᱟᱭᱠᱮ ᱠᱟᱱᱟᱞᱤᱧ᱾ ᱟᱹᱛᱩ ᱨᱤᱱᱤᱡ? ᱟᱹᱛᱩ ᱨᱤᱱᱤᱡ᱾ ᱟᱪᱪᱷᱟ, ᱱᱚᱜᱼᱚᱭ ᱡᱮ 4 ᱛᱟᱹᱨᱤᱠᱷ ᱡᱟᱦᱟᱸ ᱢᱤᱫᱴᱟᱝ ᱵᱤᱪᱟᱹᱨ ᱦᱩᱭᱱᱟ, ᱟᱨ ᱵᱤᱪᱟᱹᱨ ᱛᱟᱭᱚᱢ ᱩᱱᱠᱩᱣᱟᱜ ᱚᱲᱟᱜ ᱠᱚ ᱪᱟᱹᱵᱷᱤ ᱦᱩᱭᱱᱟ, ᱦᱮᱸ ᱥᱮ? ᱦᱮᱸ᱾ ᱩᱱᱠᱩ ᱦᱚᱲ ᱠᱚ ᱚᱠᱟ ᱥᱮᱫ ᱪᱚᱠᱚ ᱥᱮᱱ ᱮᱱᱟ, ᱩᱱᱠᱩ ᱠᱚ ᱨᱩᱣᱟᱹᱲ ᱮᱱᱟ ᱪᱮ ᱵᱟᱝ ᱜᱮ? ᱟᱪᱪᱷᱟ, 4 ᱛᱟᱹᱨᱤᱠᱷ ᱟᱞᱮ ᱞᱮ ᱢᱤᱴᱤᱝ ᱵᱟᱲᱟ ᱠᱮᱜᱼᱟ, ᱟᱫᱚ ᱤᱱᱟᱹ ᱦᱤᱞᱳᱜ ᱟᱹᱰᱤ ᱜᱮᱞᱮ ᱥᱩᱢᱡᱷᱟᱹᱣ ᱵᱟᱲᱟ ᱠᱮᱫ ᱠᱚᱣᱟ᱾ ᱛᱚᱦᱥᱤᱞ ᱠᱚᱠᱚ ᱦᱮᱡ ᱞᱮᱱᱟ, ᱩᱱᱠᱩ ᱠᱚᱠᱚ ᱥᱩᱢᱡᱷᱟᱹᱣ ᱵᱟᱲᱟ ᱠᱮᱫ ᱠᱚᱣᱟ, ᱪᱮᱫ ᱯᱮ ᱪᱤᱠᱟᱹᱜ ᱠᱟᱱᱟ, ᱟᱞᱚᱯᱮ ᱚᱱᱠᱟᱜᱼᱟ, ᱴᱚᱞᱟ ᱨᱮ ᱡᱚᱛᱚ ᱦᱚᱲ ᱜᱮ ᱢᱤᱞᱮᱢᱤᱥᱮ ᱠᱟᱛᱮ ᱛᱟᱦᱮᱱ ᱯᱮ᱾ ᱟᱨ ᱟᱠᱚ ᱦᱚᱸ ᱛᱤᱱ ᱨᱮᱠᱚ ᱦᱚᱦᱚᱭᱟ, ᱤᱱᱨᱮ ᱟᱯᱮ ᱥᱩᱨᱩᱜ ᱯᱮ, ᱟᱯᱮ ᱦᱚᱸ ᱛᱤᱱ ᱨᱮᱯᱮ ᱦᱚᱦᱚᱭᱟ, ᱤᱱᱨᱮ ᱟᱠᱚ ᱠᱚ ᱥᱩᱨᱩᱜᱼᱟ᱾ ᱮᱱ ᱨᱮᱦᱚᱸ ᱟᱠᱚ ᱵᱟᱠᱚ ᱢᱟᱱᱟᱣ ᱞᱮᱱᱟ, ᱨᱤᱡᱤᱰ ᱠᱚ ᱥᱟᱵ ᱠᱮᱜᱼᱟ᱾ ᱡᱮᱦᱮᱛᱩ ᱟᱹᱭᱩᱵᱚᱜ ᱛᱮᱫᱚ ᱟᱞᱮ ᱚᱸᱰᱮ ᱠᱚ ᱛᱟᱦᱮᱸ ᱠᱟᱱ ᱜᱮᱭᱟ ᱠᱚ, ᱮᱱᱠᱷᱟᱱ ᱟᱞᱮ ᱫᱚ ᱯᱩᱲᱤᱭᱟᱹ ᱵᱷᱤᱛᱤᱨ ᱨᱮᱞᱮ ᱛᱟᱦᱮᱸ ᱠᱟᱱᱟᱞᱮ, ᱪᱮᱫ ᱵᱚᱱ ᱪᱤᱠᱟᱹᱭᱟ ᱢᱮᱱᱛᱮ᱾ ᱤᱱᱟᱹᱜ ᱛᱮᱫᱚ ᱡᱚᱛᱚ ᱠᱚ ᱯᱷᱮᱨᱟᱨ ᱮᱱᱟ᱾ ᱪᱟᱹᱵᱷᱤ ᱫᱚ ᱢᱚᱬᱮ ᱜᱚᱴᱟᱝ ᱚᱲᱟᱜ ᱫᱚ ᱢᱟᱲᱟᱝ ᱨᱮ ᱪᱟᱹᱵᱷᱤ ᱞᱮᱱᱟ, ᱯᱞᱟᱥ ᱱᱚᱰᱮ ᱟᱠᱚ ᱥᱟᱢᱱᱟ ᱨᱮ ᱱᱩᱭ ᱱᱟᱦᱟᱜ ᱡᱟᱦᱟᱸ ᱨᱮ ᱪᱚᱴ ᱠᱚ ᱵᱮᱱᱟᱣ ᱟᱠᱟᱫᱼᱟ, ᱤᱱᱟᱹ ᱚᱲᱟᱜ ᱛᱮᱫ ᱵᱟᱭ ᱪᱟᱹᱵᱷᱤ ᱞᱮᱱᱟ᱾ ᱟᱫᱚ ᱟᱞᱮ ᱞᱮ ᱪᱟᱹᱵᱷᱤᱭᱮᱫ ᱛᱟᱦᱮᱱ ᱫᱚ, ᱟᱫᱚ ᱠᱚ ᱢᱟᱱᱟ ᱠᱮᱜᱼᱟ ᱠᱚ, ᱵᱟᱞᱮ ᱪᱟᱹᱵᱷᱤ ᱞᱮᱜᱼᱟ, ᱴᱷᱤᱠ ᱜᱮᱭᱟ᱾ ᱮᱱᱠᱷᱟᱱ ᱫᱚ ᱛᱟᱭᱚᱢ ᱫᱚ ᱤᱱᱟᱹᱜ ᱛᱮᱫᱚ ᱟᱠᱚ ᱫᱚ ᱜᱚᱱᱴᱷᱮᱲ ᱢᱚᱱᱴᱷᱮᱲ ᱠᱚ ᱛᱚᱞ ᱠᱮᱫ ᱛᱮ ᱵᱟᱲᱜᱮ ᱦᱚᱨ ᱛᱮᱠᱚ ᱧᱤᱨ ᱮᱱᱟ, ᱟᱞᱮ ᱦᱚᱸ ᱵᱟᱞᱮ ᱧᱟᱢ ᱫᱟᱲᱮᱭᱟᱫ ᱠᱚᱣᱟ᱾ ᱟᱨ ᱱᱤᱛᱚᱜ ᱫᱷᱟᱹᱨᱤᱡ ᱦᱚᱸ ᱱᱟᱦᱟᱜ ᱚᱠᱟ ᱨᱮ ᱢᱮᱱᱟᱜ ᱠᱚᱣᱟ ᱢᱮᱱᱛᱮ ᱚᱱᱟ ᱦᱚᱸ ᱟᱞᱮ ᱱᱟᱦᱟᱜ ᱟᱹᱣᱨᱤ ᱞᱮ ᱵᱩᱡᱷᱟᱹᱣᱟ᱾ ᱟᱪᱪᱷᱟ, ᱩᱱᱠᱩ ᱫᱟᱞ ᱛᱚᱞ ᱠᱚᱫᱚ ᱵᱟᱯᱮ ᱫᱟᱞ ᱟᱠᱟᱫ ᱠᱚᱣᱟ? ᱵᱟᱝᱟ, ᱵᱟᱞᱮ ᱫᱟᱞ ᱟᱠᱟᱫ ᱠᱚᱣᱟ᱾ ᱟᱠᱚ ᱜᱮᱠᱚ ᱵᱚᱨᱚ ᱛᱮᱠᱚ ᱟᱠᱚ ᱵᱚᱨᱚ ᱛᱮᱜᱮ ᱠᱚ ᱪᱟᱞᱟᱣ ᱠᱟᱱᱟ, ᱟᱞᱮ ᱫᱚ ᱪᱮᱫ ᱦᱚᱸ ᱵᱟᱞᱮ ᱢᱮᱱ ᱟᱠᱟᱫ ᱠᱚᱣᱟ᱾ ᱢᱟᱱᱮ ᱱᱤᱛᱚᱝ ᱦᱚᱸ ᱴᱚᱞᱟ ᱨᱮ ᱯᱩᱞᱤᱥ ᱢᱮᱱᱟᱜ ᱠᱚᱜᱮᱭᱟ? ᱦᱚᱸ, ᱱᱤᱛᱚᱜ ᱦᱚᱸ ᱢᱮᱱᱟᱜ ᱠᱚᱜᱮᱭᱟ ᱯᱩᱞᱤᱥ, ᱰᱤᱭᱩᱴᱤ ᱠᱟᱱ ᱜᱮᱭᱟ ᱠᱚ᱾ ᱱᱩᱠᱩ ᱫᱤᱱᱟᱹ ᱵᱮᱲᱟ ᱱᱤᱛᱚᱜ ᱡᱟᱦᱟᱸᱭ ᱠᱚ ᱰᱤᱭᱩᱴᱤ ᱠᱟᱱᱟ, ᱩᱱᱠᱩ ᱱᱤᱛᱚᱜ ᱠᱚ ᱨᱩᱣᱟᱹᱲᱟ, ᱟᱨᱦᱚᱸ ᱟᱨ ᱢᱤᱫ ᱯᱷᱮᱡ ᱠᱚ ᱟᱹᱜᱩ ᱦᱚᱴᱚ ᱠᱟᱠᱚᱣᱟ, ᱩᱱᱠᱩ ᱠᱚ ᱛᱟᱦᱮᱱᱟ, ᱱᱩᱠᱩ ᱠᱚ ᱨᱤᱴᱟᱨᱱ ᱠᱚ ᱨᱩᱣᱟᱹᱲᱟ᱾ ᱚᱱᱠᱟ ᱠᱟᱛᱮ ᱢᱮᱱᱟᱜ ᱠᱚᱜᱮᱭᱟ᱾ ᱤᱧ ᱫᱚ ᱠᱤᱥᱩᱱ ᱢᱟᱨᱰᱤ ᱠᱟᱹᱱᱟᱹᱧ, ᱞᱟᱛᱟᱨ ᱴᱚᱞᱟ, ᱱᱚᱱᱫᱤᱱᱩᱪᱟᱹ ᱨᱤᱱᱤᱡ ᱞᱟᱛᱟᱨ ᱴᱚᱞᱟ ᱨᱤᱱᱤᱡ ᱠᱟᱹᱱᱟᱹᱧ᱾ ᱟᱨ ᱟᱪᱪᱷᱟ, ᱱᱚᱜᱼᱚᱭ ᱮᱱ ᱦᱤᱞᱳᱜ ᱵᱤᱪᱟᱹᱨᱮᱱ ᱛᱟᱭᱚᱢ ᱢᱤᱫᱴᱟᱝ ᱧᱮᱞ ᱮᱱᱟ ᱫᱚ, ᱩᱱᱠᱩ ᱦᱚᱲ ᱢᱟᱠᱚ ᱚᱠᱟ ᱥᱮᱫ ᱠᱚ ᱫᱟᱹᱲ ᱠᱮᱜᱼᱟ, ᱟᱨ ᱡᱟᱦᱟᱸ ᱡᱚᱝᱜᱚᱞ ᱡᱚᱢᱤ ᱪᱮᱛᱟᱱ ᱨᱮ ᱚᱲᱟᱜ ᱠᱚ ᱵᱮᱱᱟᱣ ᱞᱮᱜᱼᱟ, ᱚᱱᱟ ᱠᱚᱯᱮ ᱪᱟᱹᱵᱷᱤ ᱠᱮᱜᱼᱟ, ᱟᱨ ᱪᱚᱨᱪ ᱠᱚ ᱡᱟᱦᱟᱸ ᱢᱤᱫᱴᱟᱝ ᱨᱟᱹᱯᱩᱫ ᱟᱵᱚ ᱱᱚᱣᱟ ᱴᱚᱞᱟ ᱨᱮ ᱵᱟᱵᱚ ᱪᱚᱨᱪ ᱦᱚᱪᱚ ᱟᱠᱚᱣᱟ ᱯᱮ ᱢᱮᱱᱮᱫ ᱛᱟᱦᱮᱱ, ᱚᱱᱟ ᱪᱮᱫ ᱞᱮᱠᱟ ᱠᱮᱜᱼᱟ ᱯᱮ ᱛᱟᱭᱚᱢ? ᱚᱱᱟ ᱚᱲᱟᱜ ᱠᱚᱢᱟ ᱪᱟᱹᱵᱷᱤ ᱟᱠᱟᱱ ᱜᱮᱭᱟ, ᱛᱚ ᱡᱚᱝᱜᱚᱞ ᱡᱚᱢᱤ ᱠᱚ ᱡᱟᱦᱟᱸ ᱚᱲᱟᱜ ᱢᱮᱱᱟᱜᱼᱟ, ᱚᱱᱟ ᱦᱚᱸᱞᱮ ᱪᱟᱹᱵᱷᱤ ᱟᱠᱟᱫ ᱜᱮᱭᱟ᱾ ᱱᱚᱣᱟ ᱴᱚᱞᱟ ᱨᱮ ᱡᱮ ᱢᱮᱱᱟᱜᱼᱟ, ᱚᱱᱟ ᱦᱚᱸᱞᱮ ᱪᱟᱹᱵᱷᱤ ᱟᱠᱟᱫ ᱜᱮᱭᱟ᱾ ᱛᱚ ᱟᱞᱮ ᱟᱠᱚ ᱪᱟᱞᱟᱣᱮᱱ ᱯᱚᱨᱮ ᱞᱮ ᱪᱟᱹᱵᱷᱤ ᱟᱠᱟᱫᱼᱟ᱾ ᱢᱟᱲᱟᱝ ᱨᱮ ᱡᱚᱛᱚᱣᱟᱜ ᱠᱚ ᱚᱰᱚᱠ ᱴᱷᱤᱠ ᱟᱠᱟᱫ, ᱛᱟᱨᱯᱚᱨᱮ ᱞᱮ ᱪᱟᱹᱵᱷᱤ ᱟᱠᱟᱫᱼᱟ᱾ ᱩᱱᱠᱩ ᱚᱠᱟ ᱥᱮᱫ ᱠᱚ ᱪᱟᱞᱟᱣ ᱠᱟᱱᱟ, ᱱᱤᱛ ᱫᱷᱟᱹᱵᱤᱡ ᱥᱚᱱᱫᱷᱟᱱ ᱫᱚ ᱵᱟᱞᱮ ᱵᱟᱲᱟᱭ ᱟᱠᱟᱫᱼᱟ ᱚᱠᱟᱨᱮ ᱢᱮᱱᱟᱜ ᱠᱚᱣᱟ, ᱟᱨ ᱟᱹᱣᱨᱤ ᱠᱚ ᱦᱮᱡ ᱨᱩᱣᱟᱹᱲᱚᱜᱼᱟ ᱦᱟᱸᱜ᱾ ᱛᱚ ᱯᱩᱞᱤᱥ ᱯᱨᱚᱥᱟᱥᱚᱱ ᱦᱚᱸ ᱱᱚᱜᱼᱚᱭ ᱦᱚᱨᱦᱚ ᱨᱮᱜᱮ ᱢᱮᱱᱟᱜ ᱠᱚᱣᱟ, ᱩᱱᱠᱩ ᱦᱚᱸ ᱵᱩᱡᱷᱟᱹᱣ ᱨᱮᱜᱮ ᱢᱮᱱᱟᱜ ᱠᱚᱣᱟ ᱥᱟᱱᱛᱤ ᱥᱨᱤᱝᱠᱷᱚᱞᱟ ᱞᱟᱹᱜᱤᱫ ᱠᱟᱱᱟ᱾ ᱟᱨ ᱯᱨᱚᱥᱟᱥᱚᱱ ᱦᱚᱸᱠᱚ ᱢᱮᱱᱮᱫᱼᱟ, ᱦᱟᱯᱮ ᱟᱞᱚᱯᱮ ᱨᱟᱹᱯᱩᱫ ᱦᱟᱛᱟᱲᱟ, ᱯᱟᱪᱷᱮ ᱱᱩᱠᱩ ᱦᱚᱨ ᱛᱮᱠᱚ ᱦᱤᱡᱩᱜᱼᱟ ᱪᱮ᱾ ᱟᱨ ᱨᱟᱹᱯᱩᱫ ᱢᱟ ᱱᱟᱦᱟᱜ ᱨᱟᱹᱯᱩᱫᱚᱜ ᱜᱮᱭᱟ, ᱛᱟᱭᱚᱢ ᱛᱮᱞᱮ ᱫᱚᱞᱮ ᱨᱟᱹᱯᱩᱫ ᱜᱮᱭᱟ ᱦᱟᱸᱜ, ᱨᱟᱹᱯᱩᱫ ᱫᱚ ᱥᱩᱱᱤᱥᱪᱤᱛᱚ᱾ ᱮᱱᱠᱷᱟᱱ ᱱᱤᱛᱚᱝ ᱫᱚ ᱪᱚᱨᱪ ᱚᱲᱟᱜ ᱦᱚᱸᱯᱮ ᱪᱟᱹᱵᱷᱤ ᱟᱠᱟᱫ? ᱪᱟᱹᱵᱷᱤ ᱟᱠᱟᱫ ᱜᱮᱭᱟ ᱡᱚᱛᱚ ᱚᱲᱟᱜ ᱜᱮ᱾ ᱟᱪᱪᱷᱟ, ᱛᱤᱱᱟᱹᱝ ᱯᱚᱨᱤᱵᱟᱨ ᱱᱚᱰᱮ ᱡᱟᱦᱟᱸ ᱮᱭᱟᱭ ᱦᱚᱲ ᱠᱚ ᱛᱟᱦᱮᱸ ᱠᱟᱱᱟ, ᱩᱱᱠᱩ ᱡᱚᱛᱚ ᱠᱚ ᱩᱴᱷᱟᱹᱣ? ᱡᱚᱛᱚ ᱜᱮ, ᱪᱤᱞᱤ ᱦᱚᱸ ᱵᱟᱹᱱᱩᱜ ᱠᱚᱣᱟ᱾ ᱟᱠᱚᱨᱮᱱ ᱢᱟᱱᱮ ᱜᱤᱫᱽᱨᱟᱹ ᱯᱤᱫᱽᱨᱟᱹ ᱥᱟᱱᱟᱢ ᱠᱚᱜᱮ ᱡᱚᱛᱚ ᱠᱚ ᱩᱴᱷᱟᱹᱣ ᱟᱠᱟᱱᱟ, ᱵᱟᱹᱱᱩᱜ ᱠᱚᱣᱟ ᱚᱠᱚᱭ ᱦᱚᱸ᱾ ᱟᱸᱡᱚᱢ ᱠᱮᱜᱼᱟ ᱯᱮ ᱴᱚᱞᱟ ᱨᱮᱱ ᱦᱚᱲ ᱠᱚᱣᱟᱜ ᱠᱷᱚᱵᱚᱨ, ᱟᱯᱮ ᱯᱮ ᱵᱟᱲᱟᱭ ᱟᱠᱟᱫ ᱜᱮᱭᱟ᱾ ᱦᱚᱲ ᱠᱚᱣᱟᱜ ᱦᱚᱸ ᱱᱚᱣᱟ ᱜᱮ ᱰᱤᱢᱟᱱᱰ ᱛᱟᱦᱮᱱ ᱠᱟᱱᱟ, ᱟᱵᱚ ᱵᱚ ᱜᱟᱞᱢᱟᱨᱟᱣ ᱮᱱᱟ, ᱩᱱᱠᱩ ᱦᱚᱸ ᱱᱚᱣᱟ ᱜᱮᱠᱚ ᱞᱟᱹᱭᱟ, ᱟᱫᱚ ᱟᱞᱮ ᱩᱱᱠᱩ ᱡᱩᱫᱤ ᱠᱚ ᱨᱩᱣᱟᱹᱲᱟ ᱢᱮᱱᱠᱷᱟᱱ ᱞᱮ ᱳᱭᱮᱞᱠᱚᱢ ᱠᱚᱣᱟ, ᱵᱟᱝᱠᱷᱟᱱ ᱫᱚ ᱵᱟᱝᱜᱮ, ᱩᱱᱠᱩ ᱫᱚ ᱵᱷᱮᱜᱟᱨ ᱨᱮ ᱠᱚᱞᱚᱱᱤ ᱠᱚ ᱵᱮᱱᱟᱣ ᱟᱠᱚ ᱢᱟ᱾ ᱱᱚᱣᱟ ᱦᱚᱸ ᱴᱚᱞᱟ ᱨᱮᱱ ᱦᱚᱲ ᱠᱚᱠᱚ ᱰᱤᱢᱟᱱᱰᱮᱜᱼᱟ᱾ ᱡᱮᱦᱮᱛᱩ ᱩᱱᱠᱩ ᱟᱹᱫᱤᱵᱟᱹᱥᱤ ᱠᱷᱚᱱ ᱠᱚ ᱥᱟᱦᱟ ᱟᱠᱟᱱᱟ, ᱥᱟᱱᱛᱟᱲ ᱠᱷᱚᱱ ᱠᱚ ᱥᱟᱦᱟ ᱟᱠᱟᱱᱟ, ᱩᱱᱠᱩ ᱫᱚ ᱟᱠᱚ ᱡᱟᱦᱟᱸ ᱢᱟᱱᱮ ᱢᱟᱭᱱᱚᱨᱤᱴᱤ ᱨᱮᱱᱟᱝ ᱞᱟᱵᱷ ᱠᱚ ᱡᱟᱦᱟᱸ ᱠᱚ ᱧᱟᱢᱟ, ᱚᱱᱟ ᱜᱮᱠᱚ ᱧᱟᱢ ᱢᱟ, ᱢᱮᱱᱫᱚ ᱟᱹᱫᱤᱵᱟᱹᱥᱤ ᱨᱮᱱᱟᱜ ᱞᱟᱵᱷ ᱟᱞᱚ ᱠᱚ ᱧᱟᱢ ᱢᱟ, ᱱᱚᱣᱟ ᱜᱮ ᱴᱚᱞᱟ ᱨᱮᱱ ᱦᱚᱲ ᱠᱚᱣᱟᱜ ᱰᱤᱢᱟᱱᱰ᱾ ᱟᱨ ᱱᱚᱣᱟ ᱠᱚ ᱤᱫᱤ ᱠᱟᱛᱮᱫ ᱟᱯᱮᱭᱟᱜ ᱨᱟᱭ ᱪᱮᱫ ᱛᱟᱦᱮᱱ ᱠᱟᱱᱟ, ᱠᱚᱢᱮᱱᱴ ᱠᱟᱛᱮᱫ ᱚᱵᱚᱥᱥᱳᱭ ᱡᱚᱨᱩᱨ ᱮᱢᱚᱜ ᱯᱮ᱾ ᱟᱨ ᱱᱮᱦᱚᱨ ᱛᱟᱦᱮᱱ ᱠᱟᱱᱟ, ᱵᱷᱤᱰᱤᱭᱳ ᱥᱮᱭᱟᱨ ᱯᱮ, ᱛᱟᱠᱤ ᱟᱨ ᱦᱚᱲ ᱠᱚᱦᱚᱸ ᱠᱚ ᱵᱟᱲᱟᱭ ᱫᱟᱲᱮᱭᱟᱜᱼᱟ᱾ ᱟᱨ ᱚᱵᱚᱥᱥᱳᱭ ᱦᱤᱡᱩᱜ ᱠᱟᱱ ᱫᱤᱱ ᱨᱮ ᱱᱚᱣᱟ ᱜᱷᱚᱴᱚᱱᱟ ᱚᱠᱟ ᱥᱮᱫ ᱪᱟᱞᱟᱜ ᱠᱟᱱᱟ, ᱪᱮᱫ ᱞᱮᱠᱟ ᱦᱩᱭᱩᱜ ᱠᱟᱱᱟ, ᱱᱚᱣᱟ ᱨᱮᱱᱟᱜ ᱟᱯᱰᱮᱴ ᱚᱵᱚᱥᱥᱳᱭ ᱡᱚᱨᱩᱨ ᱵᱚ ᱮᱢᱟ ᱯᱮᱭᱟ᱾